ᱡᱚᱦᱟᱨ ᱜᱮ ᱥᱟᱱᱟᱢ ᱠᱚ᱾ ᱟᱨ ᱢᱤᱫᱴᱟᱝ ᱟᱨᱫᱟᱥ ᱛᱟᱦᱮᱱ ᱠᱟᱱᱟ, ᱵᱷᱤᱰᱤᱭᱳ ᱢᱩᱪᱟᱹᱫ ᱦᱟᱹᱵᱤᱡ ᱧᱮᱞ ᱯᱮ, ᱟᱨ ᱵᱟᱝᱠᱷᱟᱱ ᱵᱷᱤᱰᱤᱭᱳ ᱨᱮᱭᱟᱜ ᱥᱤᱵᱤᱞ ᱥᱚᱲᱚᱢ ᱨᱟᱥᱟ ᱛᱮᱫ ᱫᱚ ᱵᱟᱝ ᱯᱮ ᱛᱮᱵᱟᱜ ᱧᱟᱢᱟ᱾ ᱛᱚ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱥᱟᱨ ᱡᱚᱦᱟᱨ ᱜᱮ᱾ ᱥᱟᱨ, ᱤᱧᱮᱢ ᱦᱚᱦᱚ ᱟᱠᱟᱫᱤᱧᱟ? ᱡᱚᱦᱟᱨ ᱜᱮ, ᱡᱚᱦᱟᱨ ᱜᱮ᱾ ᱦᱳᱭ, ᱟᱢᱤᱧ ᱦᱚᱦᱚ ᱟᱠᱟᱫ ᱢᱮᱭᱟ᱾ ᱥᱟᱨ, ᱟᱫᱚ ᱤᱧ ᱫᱚ ᱪᱮᱫ ᱞᱟᱹᱜᱤᱫ ᱮᱢ ᱦᱚᱦᱚ ᱟᱠᱟᱫᱤᱧ ᱛᱮ? ᱟᱢ ᱵᱮᱛᱚᱱ ᱠᱚ ᱴᱷᱤᱠ ᱢᱚᱛᱚ ᱵᱟᱢ ᱮᱢ ᱫᱟ ᱟᱨ ᱞᱟᱦᱟ ᱪᱟᱸᱫᱳ ᱨᱮᱭᱟᱜ ᱦᱚᱸ ᱵᱟᱹᱠᱤ ᱢᱮᱱᱟᱜ ᱛᱟᱢᱟ, ᱚᱱᱟ ᱦᱚᱛᱮᱡ ᱛᱮᱜᱮᱧ ᱦᱚᱦᱚ ᱟᱠᱟᱫ ᱢᱮᱭᱟ᱾ ᱥᱟᱨ, ᱟᱢ ᱢᱟᱛᱚᱢ ᱵᱟᱰᱟᱭ ᱜᱮ ᱤᱧ ᱵᱮᱛᱚᱱ ᱠᱚ ᱪᱮᱫ ᱦᱚᱛᱮᱡ ᱛᱮ ᱴᱷᱤᱠ ᱢᱚᱛᱚ ᱵᱟᱹᱧ ᱮᱢ ᱫᱟᱲᱮᱭᱟᱜ ᱠᱟᱱᱟ᱾ ᱥᱟᱨ, ᱤᱧ ᱵᱟᱵᱟ ᱪᱮᱱᱱᱟᱭ ᱨᱮᱭ ᱠᱟᱹᱢᱤ ᱠᱟᱱ ᱛᱟᱦᱮᱱᱟ᱾ ᱚᱸᱰᱮ ᱠᱟᱹᱢᱤ ᱨᱮᱜᱮ 3 ᱪᱟᱸᱫᱳ ᱞᱟᱦᱟᱭ ᱵᱚᱸᱜᱟ ᱛᱟᱞᱟᱭᱮᱱᱟ᱾ ᱩᱱᱤᱭᱟᱜ ᱢᱮᱫᱦᱟ ᱥᱩᱫᱽᱫᱷᱟᱹ ᱵᱟᱞᱮ ᱧᱮᱞ ᱞᱮᱜᱼᱟ ᱥᱟᱨ ᱟᱞᱮ᱾ ᱟᱨ ᱟᱞᱮ ᱚᱲᱟᱜ ᱨᱮᱱ ᱤᱧ ᱜᱮ ᱞᱟᱹᱴᱩᱭᱤᱡ ᱠᱚᱲᱟ ᱜᱤᱫᱽᱨᱟᱹ᱾ ᱤᱧ ᱜᱚ ᱦᱚᱸ ᱩᱱᱟᱹᱜ ᱵᱟᱭ ᱜᱟᱱᱟ᱾ ᱚᱱᱟ ᱦᱚᱛᱮᱡ ᱛᱮ ᱥᱟᱨ, ᱱᱤᱛᱚᱜ ᱜᱷᱟᱨᱚᱸᱡᱽ ᱨᱮ ᱴᱟᱠᱟ ᱯᱚᱭᱥᱟ ᱨᱮᱭᱟᱜ ᱟᱹᱰᱤ ᱟᱱᱟᱴ ᱜᱮ ᱪᱟᱹᱞᱩᱜ ᱠᱟᱱ ᱛᱟᱞᱮᱭᱟ᱾ ᱡᱟᱦᱟᱸ ᱞᱮᱠᱟᱛᱮ ᱥᱚᱝᱥᱟᱨ ᱪᱟᱹᱞᱩᱜ ᱠᱟᱱᱟ, ᱚᱱᱟ ᱦᱚᱛᱮᱡ ᱛᱮ ᱥᱟᱨ, ᱵᱮᱛᱚᱱ ᱱᱤᱭᱟᱹ ᱪᱟᱸᱫᱳ ᱨᱮᱭᱟᱜ ᱫᱚ ᱠᱚᱢ ᱜᱤᱧ ᱮᱢ ᱠᱟᱜᱼᱟ᱾ ᱪᱮᱫ ᱮᱢ ᱞᱟᱹᱭᱫᱟ? ᱤᱧ ᱫᱚ ᱠᱤ ᱱᱚᱣᱟ ᱠᱚ ᱠᱟᱛᱷᱟ ᱟᱸᱡᱚᱢ ᱞᱟᱹᱜᱤᱫ ᱱᱚᱰᱮ ᱫᱚᱧ ᱦᱚᱦᱚ ᱟᱠᱟᱫ ᱢᱮᱭᱟ? ᱚᱠᱟᱨᱮ ᱴᱟᱠᱟᱢ ᱧᱟᱢᱟ ᱥᱮ ᱵᱟᱢ ᱧᱟᱢᱟ, ᱥᱮ ᱟᱢ ᱜᱚᱭ ᱜᱚᱡ ᱮᱱᱟ ᱥᱮ ᱟᱢ ᱵᱟᱭ ᱜᱚᱡ ᱮᱱᱟ, ᱱᱚᱣᱟ ᱠᱚ ᱠᱟᱛᱷᱟ ᱟᱸᱡᱚᱢ ᱞᱟᱹᱜᱤᱫ ᱱᱚᱰᱮ ᱫᱚᱧ ᱦᱚᱦᱚ ᱟᱠᱟᱫ ᱢᱮᱭᱟ? ᱤᱧ ᱫᱚ ᱤᱧᱟᱹᱜ ᱵᱮᱛᱚᱱ ᱪᱟᱹᱭ, ᱥᱚᱢᱚᱭ ᱢᱚᱛᱚ ᱵᱮᱛᱚᱱ ᱤᱢᱟᱹᱧ ᱢᱮ᱾ ᱥᱟᱨ, ᱩᱱᱫᱤᱱ ᱠᱷᱚᱡ ᱟᱢ ᱴᱷᱮᱡ ᱤᱧ ᱯᱟᱲᱦᱟᱣᱱᱟ, ᱱᱚᱝᱠᱟ ᱠᱤ ᱡᱟᱦᱟᱸ ᱛᱤᱥ ᱵᱟᱹᱧ ᱮᱢ ᱠᱟᱜ ᱢᱮᱭᱟ? ᱡᱟᱦᱟᱸ ᱛᱤᱱ ᱫᱤᱱᱤᱧ ᱯᱟᱲᱦᱟᱣ ᱠᱟᱫᱟ ᱟᱢ ᱴᱷᱮᱡ ᱥᱟᱨ, ᱩᱱᱫᱤᱱ ᱨᱮᱭᱟᱜ ᱴᱟᱠᱟ ᱜᱤᱧ ᱮᱢ ᱠᱟᱜ ᱢᱮᱭᱟ᱾ ᱥᱟᱨ, ᱤᱧ ᱵᱟᱭ ᱜᱚᱡ ᱮᱱ ᱛᱟᱭᱚᱢ ᱟᱞᱮᱭᱟᱜ ᱜᱷᱟᱨᱚᱸᱡᱽ ᱨᱮ ᱴᱟᱠᱟ ᱯᱚᱭᱥᱟ ᱨᱮᱭᱟᱜ ᱟᱹᱰᱤ ᱜᱮ ᱟᱱᱟᱴ ᱦᱩᱭ ᱟᱠᱟᱱᱟ ᱥᱟᱨ, ᱚᱱᱟ ᱦᱚᱛᱮᱡ ᱛᱮᱜᱮ ᱱᱤᱭᱟᱹ ᱪᱟᱸᱫᱳ ᱨᱮᱭᱟᱜ ᱫᱚ ᱠᱚᱢ ᱤᱧ ᱮᱢ ᱠᱟᱜ ᱢᱮᱭᱟ᱾ ᱚᱱᱟ ᱠᱟᱛᱷᱟ ᱠᱚᱫᱚ ᱤᱧ ᱫᱚ ᱟᱞᱚᱢ ᱟᱸᱡᱚᱢᱤᱧᱟᱹ, ᱟᱨ ᱱᱚᱣᱟ ᱠᱟᱛᱷᱟ ᱠᱚᱫᱚ ᱤᱧ ᱫᱚ ᱵᱟᱹᱧ ᱟᱸᱡᱚᱢᱟ᱾ ᱤᱧ ᱫᱚᱧ ᱯᱟᱲᱦᱟᱣᱮᱫ ᱢᱮᱭᱟ, ᱤᱧ ᱫᱚ ᱴᱷᱤᱠ ᱢᱚᱛᱚ ᱵᱮᱛᱚᱱ ᱤᱢᱟᱹᱧ ᱢᱮ᱾ ᱟᱨ ᱟᱢ ᱡᱩᱫᱤ ᱴᱷᱤᱠ ᱢᱚᱛᱚ ᱵᱮᱛᱚᱱ ᱵᱟᱢ ᱮᱢ ᱠᱮᱭᱟ, ᱮᱱᱠᱷᱟᱱ ᱫᱚ ᱟᱞᱚᱢ ᱦᱤᱡᱩᱜᱼᱟ, ᱦᱮᱡ ᱨᱮᱭᱟᱜ ᱞᱟᱹᱠᱛᱤ ᱵᱟᱹᱱᱩᱜ ᱛᱟᱢᱟ᱾ ᱵᱟᱢ ᱮᱢ ᱠᱮᱭᱟ, ᱪᱮᱫᱟᱜ ᱮᱢ ᱦᱤᱡᱩᱜ ᱠᱟᱱᱟ? ᱟᱞᱚᱢ ᱦᱤᱡᱩᱜᱼᱟ ᱟᱢ ᱫᱚ ᱵᱚᱨᱚᱝ᱾ ᱛᱟᱦᱚᱞᱮ ᱥᱟᱨ, ᱤᱧᱟᱹᱜ ᱚᱞᱚᱜ ᱯᱟᱲᱦᱟᱣ ᱫᱚ ᱵᱟᱝ ᱦᱩᱭᱩᱜ ᱛᱤᱧᱟᱹ? ᱥᱟᱨ, ᱴᱟᱠᱟ ᱨᱮᱭᱟᱜ ᱚᱵᱷᱟᱵ ᱛᱮ ᱛᱚᱵᱮ ᱤᱧᱟᱹᱜ ᱚᱞᱚᱜ ᱯᱟᱲᱦᱟᱣ ᱫᱚ ᱵᱚᱱᱫᱚᱜ ᱛᱤᱧᱟᱹ? ᱚᱱᱟ ᱫᱚ ᱤᱧ ᱫᱚ ᱪᱮᱫ ᱤᱧ ᱵᱟᱲᱟᱭᱟ? ᱟᱢ ᱪᱟᱸᱫᱳ ᱪᱟᱸᱫᱳ ᱴᱟᱠᱟᱢ ᱮᱢ ᱠᱮ ᱠᱷᱟᱱ ᱫᱚ ᱦᱤᱡᱩᱜ ᱢᱮ, ᱟᱨ ᱵᱟᱝᱠᱷᱟᱱ ᱫᱚ ᱵᱟᱝ ᱦᱮᱡ ᱦᱩᱭᱩᱜ ᱛᱟᱢᱟ᱾ ᱥᱮᱨ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱫᱩᱲᱩᱵ ᱢᱮ ᱪᱤᱴᱜᱟᱹ, ᱪᱮᱭᱟᱨ ᱨᱮ ᱫᱩᱲᱩᱵ ᱢᱮ᱾ ᱞᱟᱹᱭ ᱢᱮ, ᱪᱮᱫ ᱠᱷᱚᱵᱚᱨ? ᱥᱮᱨ, ᱟᱜᱚᱥᱴ ᱪᱟᱸᱫᱳ ᱨᱮᱭᱟᱜ ᱵᱮᱛᱚᱱ ᱮᱢᱤᱧ ᱦᱮᱡ ᱟᱠᱟᱱᱟ᱾ ᱟᱜᱚᱥᱴ ᱪᱟᱸᱫᱳ ᱨᱮᱭᱟᱜ? ᱟᱢᱟᱜ ᱢᱟᱛᱚ ᱡᱩᱞᱟᱭ ᱪᱟᱸᱫᱳ ᱨᱮᱭᱟᱜ ᱦᱚᱸ ᱵᱟᱹᱠᱤ ᱛᱟᱦᱮᱸ ᱠᱟᱱ ᱛᱟᱢᱟ, ᱚᱱᱟ ᱨᱮᱭᱟᱜ ᱫᱚ ᱚᱠᱚᱭ ᱮᱢᱟ? ᱡᱩᱞᱟᱭ ᱪᱟᱸᱫᱳ ᱨᱮᱭᱟᱜ ᱞᱟᱦᱟ ᱮᱢ ᱢᱮ, ᱛᱟᱨᱯᱚᱨᱮ ᱱᱚᱣᱟᱢ ᱤᱢᱟᱹᱧᱟ᱾ ᱥᱮᱨ, ᱡᱩᱞᱟᱭ ᱪᱟᱸᱫᱳ ᱢᱟᱛᱚ ᱤᱧ ᱢᱟᱛᱚ ᱵᱟᱹᱧ ᱦᱮᱡ ᱟᱠᱟᱱᱟ, ᱵᱟᱹᱧ ᱯᱟᱲᱦᱟᱣ ᱟᱠᱟᱫᱟ᱾ ᱥᱮᱨ, ᱪᱮᱫ ᱨᱮᱭᱟᱜ ᱵᱮᱛᱚᱱᱤᱧ ᱮᱢᱟ? ᱟᱢᱮᱢ ᱦᱮᱡ ᱟᱠᱟᱱᱟ ᱥᱮ ᱵᱟᱢ ᱦᱮᱡ ᱟᱠᱟᱱᱟ, ᱚᱱᱟ ᱫᱚ ᱤᱧ ᱫᱚ ᱵᱟᱹᱧ ᱵᱟᱲᱟᱭᱟ᱾ ᱟᱢ ᱫᱚᱢ ᱞᱟᱹᱭ ᱠᱟᱫᱤᱧ ᱛᱟᱦᱮᱱᱟ? ᱪᱮᱫ ᱮᱢ ᱞᱟᱹᱭᱮᱜᱼᱟ ᱥᱮᱨ, ᱱᱚᱣᱟ ᱫᱚ ᱯᱨᱟᱭᱵᱷᱮᱴ ᱵᱟᱹᱧ ᱦᱮᱡ ᱫᱟᱲᱮᱭᱟᱜ ᱠᱷᱟᱡ ᱢᱤᱫ ᱪᱟᱸᱫᱳ ᱞᱟᱦᱟ ᱞᱟᱹᱭ ᱦᱩᱭᱩᱜᱼᱟ? ᱢᱟᱹᱱᱢᱤᱭᱟᱜ ᱮᱴᱠᱮᱴᱚᱬᱮ ᱦᱩᱭ ᱫᱟᱲᱮᱭᱟᱜᱼᱟ, ᱚᱱᱟ ᱢᱮᱱᱛᱮ ᱡᱟᱦᱟᱸ ᱪᱟᱸᱫᱳ ᱵᱟᱹᱧ ᱦᱮᱡ ᱠᱟᱱᱟ, ᱚᱱᱟ ᱪᱟᱸᱫᱳ ᱨᱮᱭᱟᱜ ᱦᱚᱸ ᱴᱟᱠᱟ ᱞᱟᱜᱟᱣ ᱤᱧᱟᱹ? ᱦᱮᱸ, ᱦᱮᱸ, ᱞᱟᱜᱟᱜ ᱜᱮᱭᱟ᱾ ᱱᱚᱣᱟ ᱫᱚ ᱤᱧ ᱫᱚ ᱱᱟᱣᱟ ᱥᱤᱥᱴᱮᱢ ᱤᱧ ᱵᱮᱱᱟᱣ ᱟᱠᱟᱫᱟ᱾ ᱡᱟᱦᱟᱸᱭ ᱡᱩᱫᱤ ᱢᱤᱫ ᱪᱟᱸᱫᱳᱭ ᱜᱮᱯᱟ, ᱩᱱᱤ ᱫᱚ ᱟᱨᱦᱚᱸ ᱜᱷᱩᱨᱮ ᱛᱮ ᱵᱷᱩᱨᱛᱤ ᱨᱩᱣᱟᱹᱲ ᱠᱟᱛᱮ ᱠᱞᱟᱥ ᱠᱚᱨᱟᱣ ᱦᱩᱭᱩᱜ ᱛᱟᱭᱟ᱾ ᱱᱤᱭᱟᱹ ᱵᱷᱟᱨ ᱫᱚ ᱟᱢ ᱫᱚᱧ ᱤᱠᱟᱹ ᱠᱟᱜ ᱢᱮᱭᱟ᱾ ᱱᱤᱭᱟᱹ ᱯᱚᱨ ᱡᱩᱫᱤ ᱟᱨᱦᱚᱸ ᱢᱤᱫ ᱪᱟᱸᱫᱳᱢ ᱜᱮᱯᱟ, ᱮᱱᱠᱷᱟᱱ ᱫᱚ ᱟᱨᱦᱚᱸ ᱜᱷᱩᱨᱮ ᱛᱮ ᱵᱷᱩᱨᱛᱤ ᱨᱩᱣᱟᱹᱲ ᱦᱩᱭᱩᱜ ᱛᱟᱢᱟ, ᱟᱨ ᱵᱷᱩᱨᱛᱤ ᱞᱟᱹᱜᱤᱫ 1000 ᱴᱟᱠᱟ ᱞᱟᱜᱟᱜᱼᱟ, ᱟᱨᱦᱚᱸ ᱪᱟᱸᱫᱳ ᱪᱟᱸᱫᱳ ᱦᱚᱸ ᱞᱟᱜᱟᱣ ᱢᱮᱭᱟ᱾ ᱟᱪᱪᱷᱟ ᱥᱟᱨ, ᱴᱷᱤᱠ ᱜᱮᱭᱟ᱾ ᱦᱮᱸ ᱠᱟᱱᱛᱚ, ᱛᱮᱦᱮᱧ ᱫᱚ ᱵᱟᱹᱧ ᱧᱮᱞ ᱞᱮᱫ ᱢᱮᱭᱟ ᱯᱨᱟᱭᱵᱷᱮᱴ ᱨᱮ, ᱵᱟᱢ ᱪᱟᱞᱟᱣ ᱟᱠᱟᱱᱟ, ᱱᱚᱰᱮᱢ ᱫᱩᱲᱩᱵ ᱟᱠᱟᱱᱟ ᱪᱮᱫ ᱞᱟᱹᱜᱤᱫ? ᱤᱧ ᱫᱚ ᱡᱟᱹᱱᱤᱡ ᱟᱫᱚ ᱯᱨᱟᱭᱵᱷᱮᱴ ᱫᱚ ᱵᱟᱹᱧ ᱥᱮᱱ ᱠᱚᱜᱼᱟ᱾ ᱥᱟᱨ, ᱢᱤᱫ ᱪᱟᱸᱫᱳ ᱨᱮᱭᱟᱜ ᱵᱮᱛᱚᱱ ᱠᱚᱢᱤᱧ ᱮᱢᱟᱫᱮ ᱛᱟᱦᱮᱱᱟ, ᱚᱱᱟ ᱦᱚᱛᱮᱡ ᱛᱮ ᱛᱮᱦᱮᱧᱮ ᱦᱚᱦᱚᱣᱟᱫᱤᱧ ᱛᱟᱦᱮᱱᱟ, ᱟᱭᱢᱟ ᱠᱤᱪᱷᱩ ᱠᱟᱛᱷᱟᱭ ᱟᱸᱡᱚᱢᱟᱫᱤᱧᱟ᱾ ᱟᱢ ᱢᱟᱛᱚᱢ ᱵᱟᱰᱟᱭ ᱜᱮᱭᱟ, ᱤᱧ ᱵᱟᱭ ᱜᱚᱡ ᱮᱱ ᱛᱟᱭᱚᱢ ᱛᱤᱱᱟᱹᱜ ᱠᱚᱥᱴᱚ ᱠᱟᱛᱮ ᱥᱚᱝᱥᱟᱨ ᱪᱟᱹᱞᱩᱜ ᱠᱟᱱ ᱛᱟᱞᱮᱭᱟ᱾ ᱟᱫᱚ ᱡᱟᱹᱱᱤᱡ ᱯᱨᱟᱭᱵᱷᱮᱴ ᱫᱚ ᱵᱟᱹᱧ ᱥᱮᱱ ᱠᱚᱜᱼᱟ ᱭᱟ, ᱩᱱᱟᱹᱜ ᱴᱟᱠᱟ ᱚᱠᱟᱨᱤᱧ ᱧᱟᱢᱟ? ᱩᱱᱤ ᱢᱟᱱᱰᱤ ᱥᱟᱨ, ᱡᱟᱦᱟᱸᱭ ᱫᱚ ᱟᱵᱚ ᱚᱝᱠᱚᱭ ᱯᱟᱲᱦᱟᱣ ᱵᱚᱱ, ᱩᱱᱤ ᱛᱮᱫ ᱜᱮ ᱠᱚᱢ ᱧᱚᱜ ᱮ ᱦᱟᱛᱟᱣ ᱮᱫᱟ, ᱛᱚᱧ ᱢᱚᱱᱮᱭᱮᱫᱟ ᱤᱧ ᱫᱚ ᱚᱝᱠᱚ ᱢᱚᱛᱚᱡ ᱜᱮ ᱯᱨᱟᱭᱵᱷᱮᱴ ᱤᱧ ᱪᱟᱞᱟᱜᱼᱟ᱾ ᱪᱮᱫ ᱮᱢ ᱞᱟᱹᱭᱫᱟ? ᱢᱟᱱᱰᱤ ᱥᱟᱨ, ᱱᱩᱭ ᱫᱚ ᱟᱵᱚ ᱦᱚᱲ ᱠᱟᱱᱟᱭ ᱥᱮ, ᱚᱱᱟ ᱦᱚᱛᱮᱡ ᱛᱮ᱾ ᱦᱮᱸᱭᱟ, ᱱᱩᱭ ᱫᱚ ᱟᱵᱚ ᱦᱚᱲ ᱠᱟᱱᱟᱭ, ᱱᱩᱭ ᱫᱚ ᱠᱚᱢ ᱧᱚᱜ ᱜᱮᱭ ᱦᱟᱛᱟᱣ ᱫᱟ᱾ ᱟᱨ ᱱᱩᱭ ᱫᱚᱭᱟ ᱫᱤᱠᱩ ᱢᱟᱥᱴᱟᱨ ᱠᱟᱱᱟᱭ ᱥᱮ, ᱚᱱᱟ ᱦᱚᱛᱮᱡ ᱛᱮ ᱰᱷᱮᱨ ᱮ ᱦᱟᱛᱟᱣ ᱫᱟ᱾ ᱤᱧᱟᱹᱜ ᱢᱤᱫ ᱪᱟᱸᱫᱳ ᱨᱮᱭᱟᱜ ᱜᱮᱯ ᱞᱮᱱ ᱛᱤᱧᱟᱹ, ᱚᱱᱟ ᱨᱮᱭᱟᱜ ᱦᱚᱸᱭ ᱦᱟᱛᱟᱣ ᱠᱮᱫᱟ᱾ ᱢᱟᱱᱰᱤ ᱥᱟᱨ ᱤᱧ ᱵᱟᱵᱟᱣᱟᱜ ᱠᱟᱛᱷᱟᱧ ᱞᱟᱹᱭ ᱟᱫᱮ ᱠᱷᱟᱱᱮ ᱢᱤᱛᱟᱹᱧ ᱠᱟᱱᱟ, "ᱟᱢ ᱡᱟᱦᱟᱸ ᱛᱤᱱᱟᱹᱜ ᱮᱢ ᱫᱟᱲᱮᱭᱟᱜᱼᱟ ᱩᱱᱟᱹᱜ ᱜᱮ ᱤᱢᱟᱹᱧ ᱢᱮ, ᱮᱱ ᱨᱮᱦᱚᱸ ᱟᱢ ᱫᱚ ᱯᱨᱟᱭᱵᱷᱮᱴ ᱫᱚ ᱟᱞᱚᱢ ᱵᱚᱱᱫᱚᱭᱟ᱾" ᱟᱥᱚᱞᱮ ᱪᱮᱫ ᱤᱧ ᱞᱟᱹᱭᱟ ᱠᱟᱱᱛᱚ, ᱥᱟᱹᱨᱤ ᱠᱟᱛᱷᱟ ᱫᱚ ᱦᱩᱭᱩᱜ ᱠᱟᱱᱟ, ᱱᱮᱛᱟᱨ ᱨᱮᱱ ᱠᱤᱪᱷᱩ ᱠᱤᱪᱷᱩ ᱢᱟᱥᱴᱟᱨ ᱚᱞᱚᱜ ᱯᱟᱲᱦᱟᱣ ᱫᱚ ᱵᱟᱝ ᱠᱚ ᱫᱷᱚᱠᱲᱟᱭᱮᱫ ᱠᱚᱣᱟ, ᱚᱞᱚᱜ ᱯᱟᱲᱦᱟᱣ ᱨᱮᱭᱟᱜ ᱧᱩᱛᱩᱢ ᱠᱟᱛᱮ ᱢᱤᱫᱴᱮᱡ ᱵᱤᱡᱽᱱᱮᱥ ᱠᱚ ᱵᱮᱱᱟᱣ ᱟᱠᱟᱫᱟ᱾ ᱱᱚᱣᱟ ᱫᱚ ᱴᱷᱤᱠ ᱜᱮᱢ ᱢᱮᱱ ᱠᱟᱫᱟ ᱪᱤᱰᱜᱟᱹ᱾ ᱯᱩᱭᱞᱟᱹ ᱯᱩᱭᱞᱟᱹ ᱡᱚᱠᱷᱚᱱᱮᱢ ᱯᱟᱲᱦᱟᱜᱼᱟ, ᱛᱚᱠᱷᱚᱱ ᱫᱚ ᱟᱹᱰᱤ ᱟᱫᱚᱨ ᱡᱚᱛᱱᱚ ᱠᱟᱛᱮ ᱮ ᱯᱟᱲᱦᱟᱣ ᱢᱮᱭᱟ᱾ ᱟᱨᱮ ᱢᱟᱨᱮᱣ ᱟᱠᱟᱱ ᱥᱮ, ᱛᱚᱠᱷᱚᱱ ᱫᱚ ᱢᱤᱫᱴᱟᱝ ᱵᱮᱪ ᱨᱮᱜᱮ 50-60 ᱡᱚᱱ ᱠᱟᱛᱮ ᱮ ᱦᱟᱛᱟᱣ ᱠᱚᱣᱟ, ᱵᱟᱝᱢᱟ ᱯᱟᱲᱦᱟᱣ ᱦᱩᱭᱩᱜ, ᱵᱟᱝᱢᱟ ᱪᱮᱫ ᱦᱩᱭᱩᱜ᱾ ᱟᱨ ᱵᱮᱛᱚᱱ ᱦᱟᱛᱟᱣ ᱡᱚᱠᱷᱟᱡ ᱫᱚ ᱯᱩᱨᱟᱹᱭ ᱦᱟᱛᱟᱣᱟ, ᱛᱷᱚᱲᱟ ᱠᱚᱢᱮᱢ ᱮᱢ ᱠᱟᱫᱮ ᱥᱮᱭ ᱠᱟᱨᱟᱧ ᱠᱩᱨᱩᱧᱚᱜᱼᱟ, ᱦᱟᱛᱟᱣ ᱦᱚᱸ ᱵᱟᱭ ᱦᱟᱛᱟᱣᱟ᱾ ᱟᱨ ᱛᱤᱱᱟᱹᱜ ᱮᱢ ᱢᱮᱱᱟᱭᱟ, ᱵᱟᱫ ᱠᱟᱜ ᱢᱮ, ᱱᱩᱠᱩ ᱫᱚᱠᱚ ᱱᱚᱝᱠᱟᱱ ᱜᱮᱭᱟ᱾ ᱴᱷᱤᱠ ᱜᱮᱭᱟ ᱭᱟ, ᱚᱠᱚᱭ ᱴᱷᱮᱡ ᱜᱮ ᱟᱢ ᱫᱚ ᱯᱨᱟᱭᱵᱷᱮᱴ ᱫᱚ ᱦᱮᱞᱟᱣ ᱵᱟᱝ ᱦᱩᱭᱩᱜ ᱛᱟᱢᱟ, ᱤᱧ ᱜᱮ ᱵᱟᱱᱟ ᱦᱚᱲ ᱴᱷᱮᱡ ᱤᱧ ᱪᱟᱞᱟᱜᱼᱟ᱾ ᱟᱨ ᱡᱟᱦᱟᱱᱟᱜ ᱠᱚ ᱯᱟᱲᱦᱟᱣ ᱞᱮᱭᱟ ᱟᱨ ᱠᱚ ᱚᱞ ᱦᱚᱪᱚ ᱞᱮᱭᱟ, ᱡᱚᱛᱚᱧ ᱮᱢᱟᱢᱟ, ᱟᱢ ᱫᱚ ᱚᱠᱚᱭ ᱴᱷᱮᱡ ᱜᱮ ᱦᱮᱞᱟᱣ ᱵᱟᱝ ᱦᱩᱭᱩᱜ ᱛᱟᱢᱟ᱾ ᱚᱦ, ᱛᱚᱵᱮ ᱠᱷᱟᱱ ᱫᱚ ᱴᱷᱤᱠ ᱜᱮᱭᱟ ᱭᱟ, ᱱᱚᱝᱠᱟᱱ ᱜᱟᱛᱮ ᱜᱮ ᱪᱟᱹᱭᱟ, ᱱᱚᱝᱠᱟᱱ ᱜᱟᱛᱮ ᱫᱚ ᱞᱟᱹᱠᱛᱤ ᱠᱟᱱ ᱜᱮᱭᱟ᱾